ᱰᱤᱵᱷᱳᱥᱚᱱ ᱧᱩᱛᱩᱢᱟᱱ ᱯᱷᱤᱞᱢ ᱥᱩᱴᱤᱝ ᱞᱟᱹᱜᱤᱫ ᱛᱮ ᱢᱩᱢᱵᱟᱭ ᱠᱷᱚᱱ ᱱᱚᱨᱛᱷ ᱵᱮᱝᱜᱚᱞ ᱨᱮᱭᱟᱜ ᱯᱟᱦᱟᱲ ᱨᱮᱭ ᱥᱮᱴᱮᱨ ᱟᱠᱟᱱᱟ ᱵᱚᱞᱤᱣᱩᱰ ᱨᱮᱱ ᱮᱠᱴᱨᱮᱥ ᱠᱟᱨᱤᱱᱟ ᱠᱟᱯᱩᱨ᱾ ᱣᱮᱵ ᱥᱤᱨᱤᱡᱽ ᱨᱮ ᱥᱩᱴᱤᱝ ᱞᱟᱹᱜᱤᱫ ᱛᱮ ᱱᱚᱨᱛᱷ ᱵᱮᱝᱜᱚᱞ ᱨᱮᱭᱟᱜ ᱫᱟᱨᱡᱤᱞᱤᱝ ᱯᱟᱦᱟᱲ ᱨᱮ ᱥᱮᱴᱮᱨᱮᱱᱟ ᱵᱚᱞᱤᱣᱩᱰ ᱮᱠᱴᱨᱮᱥ ᱠᱟᱨᱤᱱᱟ ᱠᱟᱯᱩᱨ᱾ ᱢᱩᱢᱵᱟᱭ ᱠᱷᱚᱱ ᱥᱤᱫᱟᱹ ᱵᱟᱜᱰᱳᱜᱨᱟ ᱨᱮᱭᱟᱜ ᱮᱭᱟᱨᱯᱳᱨᱴ ᱨᱮ ᱥᱮᱴᱮᱨ ᱛᱟᱭᱚᱢ ᱜᱮ ᱵᱚᱞᱤᱣᱩᱰ ᱮᱠᱴᱨᱮᱥ ᱠᱟᱨᱤᱱᱟ ᱠᱟᱯᱩᱨ ᱧᱮᱞ ᱞᱟᱹᱜᱤᱫ ᱛᱮ ᱵᱟᱜᱰᱳᱜᱨᱟ ᱮᱭᱟᱨᱯᱳᱨᱴ ᱵᱟᱨᱦᱮ ᱨᱮ ᱛᱟᱦᱮᱸ ᱠᱟᱱᱟ ᱟᱹᱰᱤ ᱜᱟᱱ ᱦᱚᱲ ᱠᱚᱣᱟᱜ ᱡᱚᱢᱮᱞᱟᱭ᱾ ᱥᱩᱨ ᱥᱟᱺᱜᱤᱧ ᱠᱷᱚᱱ ᱥᱮᱴᱮᱨ ᱞᱮᱱᱟ ᱠᱚ ᱟᱹᱰᱤ ᱜᱟᱱ ᱦᱚᱲ ᱜᱮ ᱩᱱᱤ ᱧᱮᱞ ᱞᱟᱹᱜᱤᱫ᱾ ᱟᱨ ᱚᱱᱟ ᱵᱟᱜᱰᱳᱜᱨᱟ ᱮᱭᱟᱨᱯᱳᱨᱴ ᱨᱮ ᱯᱷᱮᱰ ᱛᱟᱭᱚᱢ ᱜᱮ ᱥᱚᱲᱚᱠ ᱯᱚᱛᱷ ᱛᱮ ᱥᱤᱫᱟᱹᱭ ᱥᱮᱴᱮᱨᱚᱜᱼᱟ ᱠᱟᱞᱤᱢᱯᱚᱝ ᱨᱮ᱾ ᱫᱟᱨᱡᱤᱞᱤᱝ ᱨᱮᱭᱟᱜ ᱯᱟᱦᱟᱲ ᱨᱮᱜᱮ ᱢᱮᱱᱟᱜᱼᱟ ᱣᱮᱵ ᱥᱤᱨᱤᱡᱽ ᱨᱮᱭᱟᱜ ᱥᱩᱴᱤᱝ ᱫᱚ᱾ ᱛᱚᱵᱮ ᱡᱟᱦᱟᱸ ᱣᱮᱵ ᱥᱤᱨᱤᱡᱽ ᱨᱮᱭᱟᱜ ᱥᱩᱴᱤᱝ ᱦᱩᱭᱩᱜᱼᱟ, ᱚᱱᱟ ᱨᱮᱭᱟᱜ ᱧᱩᱛᱩᱢ ᱫᱚ ᱰᱤᱵᱷᱳᱥᱚᱱ, ᱟᱨ ᱰᱤᱨᱮᱠᱴᱚᱨ ᱞᱮᱠᱟᱛᱮ ᱛᱟᱦᱮᱱ ᱠᱟᱱᱟ ᱧᱩᱛᱩᱢᱟᱱ ᱵᱮᱝᱜᱚᱞᱤ ᱰᱤᱨᱮᱠᱴᱚᱨ ᱥᱩᱡᱚᱭ ᱜᱷᱳᱥ᱾ ᱵᱟᱝᱢᱟ ᱥᱩᱡᱚᱭ ᱜᱷᱳᱥ ᱫᱚ ᱱᱚᱣᱟ ᱞᱟᱦᱟ ᱨᱮᱦᱚᱸ ᱵᱚᱞᱤᱣᱩᱰ ᱨᱮᱱ ᱟᱹᱰᱤ ᱜᱟᱱ ᱧᱩᱛᱩᱢᱟᱱ ᱮᱠᱴᱟᱨ ᱠᱚ ᱥᱟᱶᱛᱮ ᱦᱚᱸᱭ ᱠᱟᱹᱢᱤ ᱟᱠᱟᱫᱟ᱾ ᱱᱚᱣᱟ ᱢᱟᱲᱟᱝ ᱨᱮ ᱵᱚᱵ ᱵᱤᱥᱥᱟᱥ ᱧᱩᱛᱩᱢᱟᱱ ᱢᱤᱫ ᱯᱷᱤᱞᱢ ᱚᱵᱷᱤᱥᱮᱠ ᱵᱚᱪᱪᱚᱱ ᱥᱟᱶᱛᱮ ᱠᱟᱹᱢᱤ ᱟᱠᱟᱫᱟ᱾ ᱰᱤᱵᱷᱳᱥᱚᱱ ᱯᱷᱤᱞᱢ ᱨᱮᱱ ᱞᱟᱭᱤᱱ ᱯᱨᱚᱰᱭᱩᱥᱟᱨ ᱪᱳᱭᱛᱟᱞᱤ ᱵᱮᱱᱟᱨᱡᱤᱭᱟᱜ ᱞᱟᱹᱭ, ᱚᱱᱟ ᱯᱷᱤᱞᱢ ᱫᱚ ᱜᱳᱭᱮᱱᱫᱟᱣᱟᱜ ᱠᱟᱹᱦᱱᱤ ᱤᱫᱤ ᱠᱟᱛᱮ ᱜᱮ ᱵᱮᱱᱟᱣ ᱟᱠᱟᱱᱟ᱾ ᱢᱮᱱᱫᱚ ᱚᱱᱟ ᱯᱷᱤᱞᱢ ᱨᱮᱭᱟᱜ ᱫᱷᱚᱨᱚᱱ ᱫᱚ ᱰᱤᱴᱮᱠᱴᱤᱵᱷ ᱴᱟᱭᱤᱯ ᱜᱮ ᱦᱩᱭᱩᱜᱼᱟ᱾ ᱥᱟᱶᱛᱮ ᱞᱟᱹᱭ ᱟᱠᱟᱫᱟ, ᱰᱤᱵᱷᱳᱥᱚᱱ ᱨᱮᱭᱟᱜ ᱯᱷᱤᱞᱢ ᱫᱚ ᱫᱟᱨᱡᱤᱞᱤᱝ ᱥᱟᱶᱛᱮ ᱞᱟᱵᱷᱟ ᱨᱮᱭᱟᱜ ᱟᱹᱰᱤ ᱜᱚᱴᱟᱝ ᱴᱚᱴᱷᱟ ᱨᱮ ᱫᱟᱨᱟᱭ ᱠᱟᱱ 28 ᱢᱮ ᱦᱟᱹᱵᱤᱡ ᱛᱮ ᱥᱩᱴᱤᱝ ᱪᱟᱞᱟᱜᱼᱟ᱾ ᱛᱚᱵᱮ ᱵᱟᱰᱟᱭ ᱛᱮᱭᱟᱜ ᱠᱟᱛᱷᱟ, ᱚᱱᱟ ᱯᱷᱤᱞᱢ ᱨᱮᱱ ᱥᱟᱱᱟᱢ ᱟᱨᱴᱤᱥᱴ ᱠᱚ ᱞᱟᱦᱟ ᱨᱮᱠᱚ ᱥᱮᱴᱮᱨ ᱟᱠᱟᱱ ᱨᱮᱦᱚᱸ, ᱠᱟᱨᱤᱱᱟ ᱠᱟᱯᱩᱨ ᱫᱚ ᱢᱚᱝᱜᱚᱞᱵᱟᱨ ᱦᱤᱞᱳᱜ ᱵᱟᱜᱰᱳᱜᱨᱟ ᱮᱭᱟᱨᱯᱳᱨᱴ ᱨᱮ ᱯᱷᱮᱰ ᱠᱟᱛᱮ ᱥᱤᱫᱷᱟᱹ ᱥᱳᱭᱞᱚ ᱥᱚᱦᱚᱨ ᱨᱮᱭ ᱪᱟᱞᱟᱣ ᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾